ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱡᱷᱟᱲᱜᱨᱟᱢ ᱦᱚᱱᱚᱛ ᱡᱟᱢᱵᱚᱱᱤ ᱵᱞᱚᱠ ᱨᱮᱭᱟᱜ ᱯᱚᱨᱤᱦᱟᱴᱤ ᱠᱚᱢᱭᱩᱱᱤᱴᱤ ᱦᱚᱞ ᱨᱮ ᱢᱤᱫ ᱜᱟᱞᱢᱟᱨᱟᱣ ᱦᱩᱭ ᱥᱟᱹᱛ ᱮᱱᱟ᱾ ᱟᱨ ᱚᱱᱟ ᱜᱟᱞᱢᱟᱨᱟᱣ ᱫᱚᱠᱚ ᱥᱟᱹᱛ ᱥᱟᱯᱲᱟᱣ ᱞᱮᱫ ᱛᱟᱦᱮᱸᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚ᱾ ᱠᱟᱛᱷᱟ ᱞᱮᱠᱟᱛᱮ ᱵᱟᱰᱟᱭᱚᱜᱚᱜ ᱠᱟᱱᱟ ᱡᱮ ᱵᱟᱝᱢᱟ ᱫᱟᱨᱟᱭ ᱠᱟᱱ 17 ᱮᱯᱨᱤᱞ 2023 ᱨᱮ ᱡᱷᱟᱲᱜᱨᱟᱢ ᱰᱤᱮᱢ ᱠᱚ ᱜᱷᱮᱨᱟᱣᱮᱭᱟ᱾ ᱟᱨ ᱚᱱᱟ ᱜᱷᱮᱨᱟᱣ ᱴᱷᱟᱶ ᱨᱮ ᱡᱟᱛᱮ ᱡᱟᱹᱥᱛᱤ ᱠᱷᱚᱱ ᱡᱟᱹᱥᱛᱤ ᱦᱚᱲ ᱦᱚᱯᱚᱱ ᱥᱮᱴᱮᱨ ᱠᱚ ᱫᱟᱲᱮᱭᱟᱜ ᱢᱟ ᱥᱮ ᱠᱚ ᱡᱟᱣᱨᱟ ᱫᱟᱲᱮᱭᱟᱜ ᱢᱟ, ᱚᱱᱟᱜᱮ ᱜᱟᱞᱢᱟᱨᱟᱣ ᱛᱟᱞᱟᱛᱮ ᱫᱤᱥᱚᱢ ᱦᱚᱲ ᱴᱷᱮᱱ ᱠᱚ ᱥᱚᱫᱚᱨ ᱠᱮᱜᱼᱟ᱾ ᱥᱟᱱᱛᱟᱲ ᱥᱟᱶᱛᱟ ᱨᱮ ᱟᱭᱢᱟ ᱞᱮᱠᱟᱱ ᱜᱟᱶᱛᱟ ᱢᱮᱱᱟᱜᱼᱟ᱾ ᱚᱱᱟ ᱠᱚ ᱢᱩᱫᱽᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱸ ᱢᱤᱫ ᱜᱟᱶᱛᱟ ᱠᱟᱱᱟ᱾ ᱟᱨ ᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞᱟᱜ ᱢᱤᱫ ᱢᱟᱦᱟ ᱨᱮᱱᱟᱜ ᱜᱟᱞᱢᱟᱨᱟᱣ ᱛᱮᱦᱮᱧ ᱡᱷᱟᱲᱜᱨᱟᱢ ᱡᱮᱞᱟ ᱡᱟᱢᱵᱚᱱᱤ ᱵᱞᱚᱠ ᱯᱚᱲᱤᱦᱟᱴᱤ ᱠᱚᱢᱭᱩᱱᱤᱴᱤ ᱦᱚᱞ ᱨᱮ ᱦᱩᱭᱩᱜ ᱠᱟᱱᱟ᱾ ᱫᱮᱞᱟᱵᱚᱱ ᱚᱱᱟ ᱠᱚᱢᱭᱩᱱᱤᱴᱤ ᱦᱚᱞ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞᱟᱜ ᱪᱮᱫ ᱵᱟᱠᱷᱨᱟ ᱜᱟᱞᱢᱟᱨᱟᱣ, ᱪᱮᱫᱟᱜ ᱜᱮ ᱵᱟᱝ ᱜᱟᱞᱢᱟᱨᱟᱣ, ᱚᱱᱟ ᱠᱚᱨᱮᱱᱟᱜ ᱦᱟᱞᱮ ᱦᱟᱨᱠᱮᱛ ᱫᱮᱞᱟᱵᱚᱱ ᱟᱸᱡᱚᱢ ᱞᱮᱜᱮ᱾ ᱱᱚᱰᱮ ᱫᱚ ᱡᱷᱟᱲᱜᱨᱟᱢ ᱡᱮᱞᱟ ᱠᱩᱢᱩᱴᱟᱜ ᱫᱩ ᱫᱮᱞᱟᱛᱮ ᱱᱚᱣᱟ ᱢᱚᱛᱚᱵ ᱢᱩᱞᱩᱠ ᱨᱮᱱᱟᱜ ᱯᱚᱲᱤᱦᱟᱴᱤ ᱡᱟᱦᱟᱸ ᱢᱚᱦᱚᱞ ᱚᱯᱷᱤᱥ, ᱱᱚᱰᱮ ᱡᱟᱦᱟᱸ 17 ᱛᱟᱹᱨᱤᱠᱷ ᱰᱤᱮᱢ ᱜᱷᱮᱨᱟᱣ ᱥᱟᱯᱲᱟᱣ ᱟᱠᱟᱱ ᱫᱚ, ᱚᱱᱟ ᱵᱟᱠᱷᱨᱟ ᱛᱮᱜᱮ ᱱᱚᱰᱮ ᱫᱚ ᱠᱚ ᱥᱮᱴᱮᱨ ᱟᱠᱟᱱᱟ ᱢᱚᱛᱚᱵ ᱢᱩᱞᱩᱠ ᱨᱮᱱ ᱥᱟᱱᱟᱢ ᱟᱹᱯᱤ ᱨᱮᱱ ᱢᱟᱹᱡᱷᱤ ᱠᱚ, ᱢᱟᱹᱡᱷᱤ ᱦᱚᱯᱚᱱ ᱠᱚ᱾ ᱚᱠᱚᱭᱟᱜ ᱫᱩ ᱫᱮᱞᱟᱛᱮ ᱦᱩᱭ ᱠᱟᱱᱟ ᱱᱚᱣᱟ ᱜᱟᱞᱢᱟᱨᱟᱣ? ᱱᱚᱣᱟ ᱫᱚ ᱡᱷᱟᱲᱜᱨᱟᱢ ᱡᱮᱞᱟ ᱠᱩᱢᱩᱴ ᱠᱚᱣᱟᱜ᱾ ᱚᱠᱚᱭ ᱟᱹᱭᱩᱨ ᱨᱮ ᱚᱠᱚᱭ ᱦᱮᱱᱟᱭᱟ? ᱟᱹᱭᱩᱨ ᱨᱮ ᱱᱚᱰᱮ ᱢᱮᱱᱟᱭᱟ ᱡᱷᱟᱲᱜᱨᱟᱢ ᱡᱮᱞᱟ ᱯᱟᱨᱜᱟᱱᱟ, ᱜᱚᱰᱮᱛ ᱵᱟᱵᱟ, ᱥᱟᱶᱛᱮ ᱟᱨᱚ ᱡᱟᱦᱟᱸᱭ ᱠᱚ ᱢᱮᱱᱟᱜ ᱠᱚᱣᱟ ᱟᱨᱠᱤ᱾ ᱛᱤᱱ ᱠᱷᱚᱱ ᱱᱚᱝᱠᱟ ᱫᱚ ᱜᱟᱞᱢᱟᱨᱟᱣ ᱮᱛᱚᱦᱚᱵ ᱟᱠᱟᱱᱟ? ᱚᱠᱛᱚ ᱫᱚ ᱟᱞᱮᱭᱟᱜ ᱫᱚ 10 ᱵᱟᱡᱮ ᱛᱟᱦᱮᱸ ᱠᱟᱱᱟ, ᱛᱚ ᱦᱮᱡ ᱵᱟᱲᱟᱛᱮ ᱠᱟᱹᱴᱤᱡ ᱞᱮᱴ ᱟᱠᱟᱱᱟ, ᱤᱱᱟᱹᱜᱮ 12 ᱵᱟᱡᱮ ᱥᱮᱫ ᱞᱮ ᱮᱦᱚᱵ ᱟᱠᱟᱫᱟ᱾ ᱱᱟᱭ ᱱᱟᱯᱟᱭ ᱛᱮᱜᱮ ᱜᱟᱞᱢᱟᱨᱟᱣ ᱥᱮ? ᱦᱚᱸ, ᱱᱟᱭ ᱱᱟᱯᱟᱭ ᱛᱮᱜᱮ ᱦᱩᱭ ᱠᱟᱱᱟ᱾ ᱯᱳᱭᱞᱳ ᱛᱷᱚᱠ ᱨᱮᱱᱟᱜ ᱜᱟᱞᱢᱟᱨᱟᱣ ᱫᱚ ᱦᱩᱭ ᱜᱚᱫ ᱟᱠᱟᱱᱟ᱾ ᱟᱨ ᱡᱤᱨᱟᱹᱣ ᱱᱚᱜᱼᱚᱭ ᱫᱟᱜ ᱧᱩ ᱱᱟᱥᱛᱟ ᱵᱟᱲᱟ ᱠᱟᱛᱮ ᱫᱚᱥᱨᱟ ᱦᱟᱸᱜ ᱮᱛᱚᱦᱚᱵ ᱦᱩᱭᱩᱜ ᱞᱟᱹᱜᱤᱫᱼᱟ᱾ ᱡᱚᱦᱟᱨ ᱜᱮ᱾ ᱟᱞᱮ ᱡᱮᱞᱟ ᱯᱟᱦᱴᱟ ᱠᱷᱚᱱ ᱡᱷᱟᱲᱜᱨᱟᱢ ᱡᱮᱞᱟ ᱨᱮᱭᱟᱜ ᱤᱨᱟᱹᱞ ᱜᱚᱴᱟᱝ ᱡᱟᱦᱟᱸ ᱢᱩᱞᱩᱠ ᱠᱚ ᱢᱮᱱᱟᱜᱼᱟ, ᱢᱩᱞᱩᱠ ᱠᱮ ᱢᱩᱞᱩᱠ ᱟᱞᱮᱨᱮᱱ ᱡᱮᱞᱟ ᱨᱮᱱ ᱠᱟᱹᱢᱤᱭᱟᱹ ᱠᱚ ᱥᱟᱯᱟᱵ ᱛᱤ ᱠᱚ ᱟᱛᱮ ᱢᱩᱞᱩᱠ ᱥᱟᱸᱜᱷᱟᱨ ᱞᱮᱠᱟᱞᱮ ᱩᱰᱩᱠ ᱟᱠᱟᱱᱟ᱾ ᱫᱟᱨᱟᱭ ᱠᱟᱱ 17 ᱮᱯᱨᱤᱞ ᱡᱟᱦᱟᱸ ᱰᱤᱮᱢ ᱰᱮᱯᱩᱴᱮᱥᱚᱱ, ᱱᱚᱣᱟ ᱵᱟᱠᱷᱨᱟ ᱛᱮ ᱨᱮᱥᱯᱚᱱᱥ ᱫᱚ ᱦᱟᱸᱜ ᱵᱷᱟᱜᱤ ᱜᱮ ᱧᱟᱢᱚᱜ ᱠᱟᱱᱟ, ᱧᱮᱞᱚᱜ ᱠᱟᱱᱟ᱾ ᱟᱥᱚᱜ ᱟᱞᱮ ᱥᱟᱸᱜᱮ ᱠᱷᱚᱱ ᱥᱟᱸᱜᱮ ᱟᱵᱚᱨᱮᱱ ᱠᱟᱹᱢᱤᱭᱟᱹ ᱠᱚ, ᱢᱟᱹᱡᱷᱤ ᱦᱚᱯᱚᱱ ᱠᱚ ᱡᱚᱛᱚ ᱠᱚ ᱥᱚᱨ ᱥᱮᱴᱮᱨᱚᱜᱼᱟ᱾ ᱨᱮᱸᱜᱮᱡ ᱨᱟᱵᱟᱝ ᱫᱚ ᱚᱱᱠᱟ ᱫᱚ ᱪᱮᱫ ᱢᱮᱱᱟᱜᱼᱟ? ᱨᱮᱸᱜᱮᱡ ᱨᱟᱵᱟᱝ ᱫᱚ ᱵᱟᱰᱟᱭ ᱜᱮᱭᱟᱵᱚᱱ, ᱟᱵᱚᱣᱟᱜ ᱱᱚᱣᱟ ᱡᱟᱦᱟᱸ ᱥᱟᱱᱛᱟᱞᱤ ᱛᱮ ᱡᱟᱦᱟᱸ ᱥᱮᱪᱮᱫ ᱨᱮᱭᱟᱜ ᱡᱟᱦᱟᱸ ᱵᱳᱨᱰ, ᱥᱮᱪᱮᱫ ᱢᱟᱱᱰᱮᱴ, ᱱᱤᱭᱟᱹ ᱵᱟᱠᱷᱨᱟ ᱟᱹᱰᱤ ᱢᱟᱨᱟᱝ, ᱟᱹᱰᱤ ᱫᱤᱱ ᱠᱷᱚᱱ ᱜᱮ ᱫᱟᱹᱵᱤ ᱫᱟᱣᱟ ᱦᱤᱡᱩᱜ ᱠᱟᱱᱟ᱾ ᱥᱟᱝ ᱥᱟᱝᱛᱮ ᱯᱷᱮᱠ ᱮᱥᱴᱤ ᱨᱮᱭᱟᱜ ᱠᱟᱛᱷᱟ ᱢᱮᱱᱫᱚ ᱱᱤᱛ ᱫᱚ ᱠᱩᱲᱢᱤ ᱠᱚ ᱥᱚᱨᱟᱥᱚᱨᱤ ᱨᱟᱡᱽᱯᱚᱛᱷ ᱨᱮᱠᱚ ᱟᱬᱜᱚ ᱟᱠᱟᱱᱟ᱾ ᱱᱚᱣᱟ ᱠᱚ ᱤᱫᱤ ᱠᱟᱛᱮ ᱦᱚᱸ, ᱛᱮᱥᱟᱨ ᱠᱟᱛᱷᱟ ᱫᱚ ᱯᱷᱚᱨᱮᱥᱴ ᱨᱟᱭᱤᱴ ᱮᱠᱴ, ᱱᱚᱣᱟ ᱤᱫᱤ ᱠᱟᱛᱮ ᱦᱚᱸ ᱨᱮᱸᱜᱮᱡ ᱛᱟᱦᱮᱱ ᱠᱟᱱᱟ᱾ ᱱᱚᱣᱟ ᱞᱟᱦᱟᱛᱮ ᱰᱤᱮᱢ ᱴᱷᱮᱱ ᱨᱟᱜ ᱨᱚᱫᱚᱱ ᱦᱩᱭ ᱞᱮᱱ ᱛᱟᱦᱮᱸᱫ? ᱱᱚᱣᱟ ᱞᱟᱦᱟᱛᱮ ᱰᱤᱮᱢ ᱴᱷᱮᱱ ᱫᱚ ᱨᱟᱜ ᱨᱚᱫᱚᱱ ᱚᱞ ᱵᱤᱞ ᱛᱟᱞᱟ ᱛᱮᱦᱚᱸ, ᱱᱮᱦᱚᱨ ᱡᱚᱦᱟᱨ ᱛᱟᱞᱟ ᱛᱮᱦᱚᱸ ᱦᱩᱭ ᱟᱠᱟᱱ ᱜᱮᱭᱟ᱾ ᱟᱫᱚ ᱠᱟᱹᱢᱤ ᱫᱚ ᱵᱟᱝ ᱞᱟᱦᱟ ᱟᱠᱟᱱᱟ᱾ ᱪᱮᱫ ᱚᱱᱠᱟ ᱞᱟᱦᱟᱛᱮ ᱞᱟᱹᱭᱟᱫ ᱯᱮ ᱛᱟᱦᱮᱸᱫ? ᱟᱫᱚ ᱚᱱᱮ ᱡᱟᱦᱟᱸ ᱠᱚ ᱞᱟᱹᱭ, ᱯᱨᱚᱛᱤᱥᱨᱩᱛᱤ ᱠᱟᱛᱷᱟ ᱜᱮ ᱛᱟᱦᱮᱱᱟ, ᱧᱮᱞ ᱮᱫᱟᱞᱮ, ᱠᱚᱨᱟᱣ ᱦᱩᱭᱩᱜᱼᱟ᱾ ᱛᱮᱦᱮᱧ ᱱᱚᱣᱟ ᱢᱚᱛᱚ ᱢᱩᱞᱩᱠ ᱨᱮ ᱥᱟᱱᱟᱢ ᱟᱛᱳ ᱨᱮᱱ ᱢᱟᱹᱱᱟᱱ ᱢᱟᱹᱡᱷᱤ ᱵᱟᱵᱟ, ᱯᱤᱲ ᱨᱮᱱ ᱯᱟᱨᱜᱟᱱᱟ ᱵᱟᱵᱟ, ᱢᱩᱞᱩᱠ ᱨᱮᱱ ᱯᱟᱨᱜᱟᱱᱟ ᱵᱟᱵᱟ ᱠᱚ ᱟᱛᱮᱫ ᱥᱮ ᱦᱚᱯᱚᱱ ᱠᱚ ᱟᱛᱮᱫ ᱜᱟᱞᱢᱟᱨᱟᱣ ᱱᱚᱣᱟ ᱫᱤᱥᱟᱹᱛᱮ ᱥᱟᱯᱲᱟᱣ ᱟᱠᱟᱱᱟ᱾ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱞᱟᱹᱜᱤᱫ ᱥᱟᱱᱛᱟᱲᱤ ᱥᱮᱪᱮᱫ ᱢᱟᱰᱮᱨ ᱥᱮ ᱮᱰᱩᱠᱮᱥᱚᱱ ᱵᱳᱨᱰ ᱧᱟᱢ ᱞᱟᱹᱜᱤᱫ ᱛᱮᱜᱮ ᱥᱮ ᱱᱚᱰᱮ ᱵᱤᱨ ᱵᱩᱨᱩ ᱨᱮᱱᱟᱜ ᱟᱹᱭᱫᱟᱹᱨ ᱱᱚᱣᱟ ᱧᱟᱢ ᱞᱟᱹᱜᱤᱫ ᱛᱮ ᱥᱮ ᱥᱤᱰᱩᱞ ᱴᱨᱟᱭᱤᱵᱽ ᱡᱟᱦᱟᱸᱭ ᱦᱚᱲ ᱦᱚᱯᱚᱱ ᱠᱚ ᱢᱮᱱᱟᱜ ᱠᱚ, ᱱᱚᱣᱟ ᱨᱮ ᱱᱤᱛ ᱧᱮᱞᱚᱜᱚᱜ ᱠᱟᱱᱟ ᱡᱟᱦᱟᱸᱭ ᱚ-ᱟᱹᱫᱤᱵᱟᱹᱥᱤ ᱠᱚ, ᱠᱩᱲᱢᱤ ᱠᱚ, ᱠᱩᱨᱢᱤ ᱠᱚ, ᱮᱢᱟᱱ ᱮᱢᱟᱱ ᱪᱤᱞᱤ ᱡᱟᱹᱛᱤ ᱠᱚᱪᱚ ᱛᱮᱦᱮᱧ ᱥᱤᱰᱩᱞ ᱴᱨᱟᱭᱤᱵᱚᱜ ᱞᱟᱹᱜᱤᱫ ᱛᱮᱠᱚ ᱫᱟᱹᱵᱤᱭᱮᱫᱟ᱾ ᱱᱚᱣᱟ ᱵᱤᱨᱩᱫᱷ ᱛᱮ ᱥᱚᱨᱠᱟᱨ ᱴᱷᱮᱱ ᱱᱚᱣᱟ ᱫᱟᱹᱵᱤ ᱫᱚᱦᱚ ᱦᱩᱭᱩᱜ ᱠᱟᱱᱟ ᱡᱮ ᱥᱟᱱᱛᱟᱞᱤ ᱢᱤᱰᱤᱭᱟᱢ ᱮᱰᱩᱠᱮᱥᱚᱱ ᱵᱳᱨᱰ ᱟᱹᱰᱤ ᱩᱥᱟᱹᱨᱟ ᱱᱚᱣᱟ ᱛᱮᱭᱟᱨᱚᱜ ᱢᱟ, ᱵᱚᱱᱟᱫᱷᱤᱠᱟᱨ 2006 ᱱᱚᱣᱟ ᱥᱟᱱᱟᱢ ᱟᱛᱳ ᱨᱮ ᱞᱟᱹᱜᱩᱜ ᱢᱟ᱾ ᱟᱨ ᱠᱩᱲᱢᱤ ᱠᱚ ᱥᱮ ᱠᱩᱨᱢᱤ ᱠᱚ ᱡᱟᱦᱟᱸᱭ ᱚ-ᱟᱹᱫᱤᱵᱟᱹᱥᱤ ᱠᱟᱱᱟ ᱠᱚ, ᱛᱮᱦᱮᱧ ᱥᱤᱰᱩᱞ ᱴᱨᱟᱭᱤᱵᱚᱜ ᱞᱟᱹᱜᱤᱫ ᱱᱚᱣᱟ ᱡᱟᱦᱟᱸ ᱠᱚ ᱞᱟᱹᱭᱚᱜ ᱠᱟᱱᱟ, ᱚᱱᱟ ᱟᱞᱮ ᱴᱮᱠᱟᱣ ᱫᱟᱨᱟᱢ ᱥᱮ ᱯᱨᱚᱛᱤᱵᱟᱫ ᱞᱟᱹᱜᱤᱫ ᱛᱮᱜᱮ ᱫᱟᱨᱟᱭ ᱠᱟᱱ 17 ᱮᱯᱨᱤᱞ ᱠᱷᱚᱱ ᱞᱟᱜᱟᱛᱟᱨ ᱥᱮ ᱚᱱᱤᱨᱫᱤᱥᱴᱚ ᱠᱟᱞ ᱡᱷᱟᱲᱜᱨᱟᱢ ᱡᱮᱞᱟ ᱰᱤᱮᱢ, ᱢᱮᱫᱽᱱᱤᱯᱩᱨ ᱡᱮᱞᱟ ᱰᱤᱮᱢ ᱜᱷᱮᱨᱟᱣ ᱨᱮᱱᱟᱜ ᱠᱟᱹᱢᱤᱦᱚᱨᱟ ᱥᱟᱹᱛ ᱥᱟᱯᱲᱟᱣ ᱟᱠᱟᱱᱟ᱾ ᱚᱱᱟ ᱥᱟᱹᱛ ᱥᱟᱯᱲᱟᱣ ᱨᱮᱱᱟᱜ ᱠᱟᱹᱢᱤᱦᱚᱨᱟ ᱜᱮ ᱛᱮᱦᱮᱧ ᱱᱚᱰᱮ ᱦᱩᱭᱩᱜ ᱠᱟᱱᱟ᱾ ᱡᱚᱦᱟᱨ ᱜᱮ᱾ ᱛᱮᱦᱮᱧ ᱱᱚᱜᱼᱚᱭ ᱯᱚᱲᱤᱦᱟᱹᱴᱤ ᱵᱟᱡᱟᱨ, ᱢᱚᱛᱚᱵ ᱢᱩᱞᱩᱠ ᱨᱮᱱᱟᱜ ᱯᱚᱲᱤᱦᱟᱹᱴᱤ ᱠᱚᱢᱤᱭᱩᱱᱤᱴᱤ ᱦᱚᱞ ᱨᱮ ᱫᱩᱲᱩᱵ ᱦᱩᱭ ᱟᱠᱟᱱᱟ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱷᱟᱲᱜᱨᱟᱢ ᱡᱮᱞᱟ ᱛᱟᱹᱨᱤ ᱛᱮ ᱡᱟᱦᱟᱸ ᱥᱟᱯᱲᱟᱣ ᱟᱠᱟᱱᱟ ᱫᱟᱨᱟᱭ ᱠᱟᱱ 17 ᱮᱯᱨᱤᱞ ᱰᱤᱮᱢ ᱰᱮᱯᱩᱴᱮᱥᱚᱱ, ᱡᱟᱦᱟᱸ ᱫᱚ ᱥᱤᱠᱷᱱᱟᱹᱛ ᱵᱟᱠᱷᱨᱟ ᱛᱮ ᱥᱟᱱᱛᱟᱞᱤ ᱮᱰᱩᱠᱮᱥᱚᱱ ᱵᱳᱨᱰ ᱟᱨ ᱥᱟᱱᱛᱟᱲ ᱠᱚᱣᱟᱜ ᱡᱟᱦᱟᱸ ᱥᱚᱢᱚᱥᱥᱟ, ᱵᱤᱨ ᱵᱩᱨᱩ ᱥᱮᱸᱫᱽᱨᱟ ᱥᱟᱶᱛᱮ ᱮᱢᱟᱱ ᱛᱮᱭᱟᱜ ᱟᱱᱟᱴ ᱤᱫᱤ ᱠᱟᱛᱮ ᱰᱤᱮᱢ ᱰᱮᱯᱩᱴᱮᱥᱚᱱ ᱛᱮ ᱡᱟᱦᱟᱸ ᱫᱟᱹᱵᱤ ᱫᱚᱦᱚ ᱦᱩᱭᱩᱜ ᱞᱟᱹᱜᱤᱫ, ᱚᱱᱟ ᱵᱟᱵᱚᱛ ᱛᱮ ᱥᱟᱹᱛ ᱥᱟᱯᱲᱟᱣ ᱪᱟᱞᱟᱜ ᱠᱟᱱᱟ᱾ ᱡᱷᱟᱲᱜᱨᱟᱢ ᱡᱮᱞᱟ ᱨᱮᱱᱟᱜ ᱤᱨᱟᱹᱞ ᱜᱚᱴᱟᱝ ᱢᱩᱞᱩᱠ ᱨᱮ ᱡᱷᱚᱛᱚ ᱡᱟᱭᱜᱟ ᱨᱮᱜᱮ ᱟᱵᱚᱨᱮᱱ ᱡᱮᱞᱟ ᱯᱟᱨᱜᱟᱱᱟ ᱵᱟᱵᱟ ᱠᱚ ᱦᱟᱹᱴᱤᱧ ᱦᱟᱹᱯᱟᱹᱴᱤᱧ ᱠᱟᱛᱮ ᱱᱚᱣᱟ ᱥᱟᱹᱛ ᱥᱟᱯᱲᱟᱣ ᱠᱟᱹᱢᱤ ᱨᱮᱵᱚᱱ ᱡᱳᱜᱽᱫᱟᱱ ᱟᱠᱟᱫᱼᱟ, ᱡᱟᱛᱮ ᱱᱟᱭᱛᱮ ᱱᱟᱯᱟᱭ ᱛᱮ ᱫᱚᱢᱮᱱ ᱫᱚᱢᱮᱱ ᱦᱚᱲ ᱥᱮᱱ ᱠᱟᱛᱮ ᱟᱵᱚ ᱚᱸᱰᱮ ᱵᱚᱱ ᱥᱟᱨ ᱥᱟᱹᱜᱩᱱ ᱫᱟᱲᱮᱭᱟᱜ ᱢᱟ᱾ ᱡᱟᱦᱟᱸ ᱞᱮᱠᱟᱛᱮ ᱟᱵᱚ ᱯᱚᱥᱪᱤᱢ ᱵᱟᱝᱞᱟ ᱱᱤᱛᱚᱜ ᱧᱮᱞᱚᱜ ᱠᱟᱱᱟ, ᱠᱩᱲᱢᱤ ᱠᱚ ᱟᱵᱚ ᱮᱥᱴᱤ ᱵᱟᱠᱷᱨᱟ ᱛᱮ ᱟᱠᱚ ᱠᱚ ᱡᱩᱲᱩ ᱦᱟᱛᱟᱣ ᱟᱹᱭᱫᱟᱹᱨ ᱠᱚ ᱦᱟᱛᱟᱣ ᱠᱚ ᱪᱷᱩᱴᱟᱹᱣ ᱠᱟᱱᱟ ᱫᱚᱢᱮ᱾ ᱩᱱᱠᱩ ᱡᱟᱛᱮ ᱵᱚᱱ ᱩᱫᱩᱜ ᱫᱟᱲᱮᱭᱟᱠᱚ ᱢᱟ ᱡᱮ ᱥᱟᱱᱛᱟᱲ ᱜᱮ ᱦᱩᱭᱩᱜ ᱠᱟᱱᱟ ᱠᱚ ᱵᱷᱟᱨᱚᱛ ᱫᱤᱥᱚᱢ ᱫᱚ ᱟᱹᱫᱤᱢ ᱟᱹᱫᱤᱵᱟᱹᱥᱤ ᱠᱟᱱᱟ ᱠᱚ, ᱱᱩᱠᱩ ᱜᱮᱠᱚ ᱢᱩᱞ ᱮᱥᱴᱤ ᱠᱟᱱᱟ᱾ ᱱᱩᱠᱩᱣᱟᱜ ᱨᱟᱠᱷᱟ ᱡᱚᱨᱚ ᱦᱟᱛᱟᱣ ᱫᱚ ᱟᱞᱮ ᱫᱚ ᱵᱟᱞᱮ ᱦᱟᱛᱟᱣ ᱦᱚᱪᱚᱣᱟᱜᱼᱟ᱾ ᱱᱚᱣᱟ ᱜᱮ ᱟᱵᱚᱣᱟᱜ ᱢᱩᱞ ᱫᱟᱹᱵᱤ ᱠᱟᱱᱟ᱾ ᱥᱟᱶᱛᱮ ᱟᱵᱚᱣᱟᱜ ᱮᱰᱩᱠᱮᱥᱚᱱ ᱵᱳᱨᱰ ᱵᱟᱠᱷᱨᱟ ᱛᱮ ᱠᱮᱴᱮᱡ ᱧᱚᱜ ᱰᱤᱮᱢ ᱴᱷᱮᱱ ᱰᱮᱯᱩᱴᱮᱥᱚᱱ ᱵᱟᱠᱷᱨᱟ ᱛᱮ ᱥᱟᱯᱲᱟᱣ ᱪᱟᱞᱟᱜ ᱠᱟᱱ ᱛᱟᱞᱮᱭᱟ᱾ ᱧᱮᱞ ᱠᱮᱫᱟ ᱵᱚᱱ, ᱟᱸᱡᱚᱢ ᱠᱮᱫᱟ ᱵᱚᱱ, ᱱᱚᱣᱟ ᱡᱷᱟᱲᱜᱨᱟᱢ ᱡᱮᱞᱟ ᱡᱟᱢᱵᱚᱱᱤ ᱵᱞᱚᱠ ᱨᱮᱱᱟᱜ ᱯᱚᱲᱤᱦᱟᱹᱴᱤ ᱠᱚᱢᱤᱭᱩᱱᱤᱴᱤ ᱦᱚᱞ ᱨᱮ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫ ᱢᱟᱦᱟ ᱨᱮᱱᱟᱜ ᱜᱟᱞᱢᱟᱨᱟᱣ ᱱᱤᱛᱚᱜ ᱦᱚᱸ ᱪᱟᱞᱟᱜ ᱠᱟᱱ ᱜᱮᱭᱟ᱾ ᱟᱨ ᱱᱚᱣᱟ ᱫᱚ ᱟᱥᱚᱠᱟᱭᱛᱮ ᱥᱮᱪᱮᱫ ᱵᱟᱨᱮᱛᱮ ᱥᱮ ᱵᱤᱨ ᱨᱮᱱᱟᱜ ᱯᱷᱚᱨᱮᱥᱴ ᱮᱠᱴ ᱵᱟᱨᱮᱛᱮ ᱟᱭᱢᱟ ᱞᱮᱠᱟᱱ ᱱᱚᱝᱠᱟ ᱟᱱᱟᱴ ᱮᱴᱠᱮᱴᱚᱬᱮ ᱟᱹᱰᱤ ᱫᱷᱟᱣ ᱥᱚᱨᱠᱟᱨ ᱴᱷᱮᱱ ᱱᱮᱦᱚᱨ ᱟᱠᱟᱱᱟ ᱠᱚ, ᱡᱚᱦᱟᱨ ᱟᱠᱟᱱᱟ ᱠᱚ, ᱢᱮᱱᱠᱷᱟᱱ ᱵᱟᱝ ᱥᱚᱞᱦᱮ ᱟᱠᱟᱱ ᱛᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱩᱭᱦᱟᱹᱨ ᱟᱠᱟᱫᱼᱟᱭ 17 ᱛᱟᱹᱨᱤᱠᱷ ᱰᱤᱮᱢ ᱜᱷᱮᱨᱟᱣ ᱠᱚᱨᱢᱚᱥᱩᱪᱤ ᱠᱚ ᱦᱟᱛᱟᱣ ᱟᱠᱟᱫᱼᱟ᱾ ᱟᱨ ᱡᱚᱛᱚᱠᱷᱚᱱ ᱵᱟᱝ ᱱᱚᱣᱟ ᱫᱟᱹᱵᱤ ᱨᱮᱱᱟᱜ ᱴᱷᱤᱠ ᱴᱷᱟᱠ ᱥᱮ ᱱᱟᱯᱟᱭ ᱥᱟᱺᱦᱤᱡ ᱥᱚᱞᱦᱮ ᱵᱟᱝ ᱠᱚ ᱧᱟᱢᱟ, ᱩᱱ ᱫᱷᱟᱹᱵᱤᱡ ᱫᱚ ᱰᱤᱮᱢ ᱫᱚ ᱜᱷᱮᱨᱟᱣ ᱠᱟᱭ ᱜᱮᱭᱟ ᱠᱚ᱾ ᱢᱟ ᱮᱱᱠᱷᱟᱱ ᱡᱷᱟᱲᱜᱨᱟᱢ ᱠᱷᱚᱱ ᱤᱧ ᱜᱮ ᱫᱤᱱᱮᱥ ᱢᱩᱨᱢᱩ ᱥᱟᱞᱟᱜ ᱩᱯᱮᱱᱫᱨᱚ ᱦᱮᱢᱵᱨᱚᱢ, ᱴᱨᱟᱭᱤᱵᱽ ᱴᱤᱵᱷᱤ᱾ ᱯᱩᱨᱩᱞᱤᱭᱟᱹ ᱦᱚᱱᱚᱛ ᱨᱮᱭᱟᱜ ᱟᱡᱚᱫᱤᱭᱟᱹ ᱵᱩᱨᱩ ᱴᱚᱴᱷᱟ ᱨᱮ ᱯᱚᱫᱚᱭᱟᱛᱨᱟ ᱠᱚ ᱠᱚᱨᱟᱣ ᱠᱮᱫᱟ᱾ ᱟᱨ ᱱᱚᱣᱟ ᱠᱟᱹᱢᱤ ᱦᱚᱨᱟ ᱫᱚᱠᱚ ᱥᱟᱹᱛ ᱥᱟᱯᱲᱟᱣ ᱟᱠᱟᱫ ᱛᱟᱦᱮᱸᱫ ᱟᱹᱫᱤᱵᱟᱹᱥᱤ ᱵᱟᱧᱪᱟᱣ ᱯᱨᱚᱠᱨᱤᱛᱤ ᱵᱟᱧᱪᱟᱣ ᱢᱚᱧᱪᱚ ᱯᱟᱦᱴᱟ ᱥᱮᱫ ᱠᱷᱚᱱ᱾ ᱢᱤᱪᱷᱤᱞ ᱛᱟᱞᱟᱛᱮ ᱥᱮ ᱯᱚᱫᱚᱭᱟᱛᱨᱟ ᱛᱟᱞᱟᱛᱮ ᱥᱟᱱᱛᱟᱲ ᱦᱚᱲ ᱠᱚ ᱪᱮᱸᱜᱷᱟᱣᱮᱫ ᱠᱚᱣᱟ ᱵᱤᱨ ᱵᱩᱨᱩ ᱫᱟᱨᱮ ᱱᱟᱹᱲᱤ ᱵᱟᱧᱪᱟᱣ ᱞᱟᱹᱜᱤᱫ ᱛᱮ᱾ ᱵᱷᱮᱜᱟᱨ ᱵᱷᱮᱜᱟᱨ ᱴᱚᱴᱷᱟ ᱨᱮᱱ ᱟᱹᱫᱤᱵᱟᱹᱥᱤ ᱦᱚᱲ ᱠᱚ ᱥᱚᱨᱠᱟᱨᱟᱜ ᱵᱤᱨᱩᱫᱷ ᱠᱚ ᱥᱚᱫᱚᱨᱮᱫ ᱠᱟᱱᱟ ᱵᱷᱮᱜᱟᱨ ᱵᱷᱮᱜᱟᱨ ᱴᱷᱟᱶ ᱨᱮ᱾ ᱡᱟᱦᱟᱸ ᱞᱮᱠᱟ ᱧᱮᱞᱚᱜ ᱠᱟᱱᱟ, ᱚᱠᱚᱭ ᱫᱚ ᱚᱞ ᱯᱟᱲᱦᱟᱣ ᱨᱮᱭᱟᱜ ᱠᱚ ᱫᱟᱹᱵᱤᱭᱮᱫ ᱠᱟᱱᱟ, ᱚᱠᱚᱭ ᱠᱚᱫᱚ ᱫᱟᱜ ᱨᱮᱭᱟᱜ ᱠᱚ ᱫᱟᱹᱵᱤᱭᱮᱫ ᱠᱟᱱᱟ, ᱚᱠᱚᱭ ᱠᱚᱫᱚ ᱵᱤᱨ ᱵᱩᱨᱩ ᱨᱮᱭᱟᱜ ᱠᱚ ᱫᱟᱹᱵᱤᱭᱮᱫ ᱠᱟᱱᱟ᱾ ᱱᱚᱝᱠᱟ ᱜᱮ ᱢᱤᱫ ᱪᱤᱛᱟᱹᱨ ᱧᱮᱞ ᱮᱱᱟ, ᱡᱟᱦᱟᱸ ᱫᱚ ᱡᱚᱝᱜᱚᱞ ᱥᱮᱵᱟ ᱯᱚᱫᱚᱡᱟᱛᱨᱟ ᱠᱚ ᱠᱚᱨᱟᱣ ᱠᱮᱫᱟ ᱟᱹᱫᱤᱵᱟᱹᱥᱤ ᱜᱟᱛᱟᱠ ᱨᱮᱱ ᱦᱚᱲ ᱠᱚ᱾ ᱚᱱᱟ ᱡᱟᱦᱟᱸ ᱵᱤᱨ ᱵᱩᱨᱩ ᱵᱟᱧᱪᱟᱣ ᱞᱟᱹᱜᱤᱫ ᱱᱤᱛ ᱠᱚ ᱪᱷᱩᱴᱟᱹᱣ ᱟᱠᱟᱱᱟ, ᱩᱱᱠᱩ ᱫᱚ ᱟᱹᱫᱤᱵᱟᱹᱥᱤ ᱵᱟᱪᱟᱣ ᱯᱨᱟᱠᱨᱤᱛᱤᱠ ᱵᱟᱪᱟᱣ ᱢᱚᱧᱪᱚ ᱯᱟᱦᱴᱟ ᱠᱷᱚᱱ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱟᱡᱚᱫᱤᱭᱟᱹ ᱵᱩᱨᱩ ᱨᱮ ᱟᱹᱰᱤ ᱜᱟᱱ ᱥᱟᱱᱛᱟᱲ ᱟᱛᱳ ᱜᱮ ᱢᱮᱱᱟᱜ ᱟᱠᱟᱫᱟ᱾ ᱚᱸᱰᱮ ᱫᱚ ᱟᱹᱰᱤ ᱜᱟᱱ ᱥᱟᱱᱛᱟᱲ ᱜᱮ ᱢᱮᱱᱟᱜ ᱠᱚᱣᱟ, ᱢᱮᱱᱠᱷᱟᱱ ᱚᱱᱟ ᱴᱷᱟᱶ ᱨᱮ ᱵᱟᱝᱢᱟ ᱱᱤᱛ ᱥᱚᱨᱠᱟᱨ ᱯᱟᱦᱴᱟ ᱠᱷᱚᱱ ᱵᱷᱮᱜᱟᱨ ᱵᱷᱮᱜᱟᱨ ᱞᱮᱠᱟᱱᱟᱜ ᱯᱨᱚᱡᱮᱠᱴ ᱠᱚ ᱠᱚᱨᱟᱣᱮᱫ ᱠᱟᱱᱟ, ᱡᱟᱦᱟᱸ ᱠᱷᱟᱹᱛᱤᱨ ᱛᱮ ᱚᱸᱰᱮᱱ ᱥᱟᱱᱛᱟᱲ ᱦᱟᱯᱮᱱ ᱫᱤᱱ ᱨᱮ ᱧᱤᱨ ᱦᱩᱭᱩᱜ ᱛᱟᱠᱚᱣᱟ᱾ ᱱᱚᱣᱟ ᱠᱟᱛᱷᱟ ᱵᱟᱰᱟᱭᱚᱜ ᱠᱟᱱᱟ, ᱚᱱᱟ ᱴᱷᱟᱶ ᱨᱮ ᱥᱚᱨᱠᱟᱨ ᱯᱟᱦᱴᱟ ᱠᱷᱚᱱ ᱵᱷᱮᱜᱟᱨ ᱵᱷᱮᱜᱟᱨ ᱞᱮᱠᱟᱱᱟᱜ ᱠᱚᱞᱠᱟᱨᱠᱷᱟᱱᱟ ᱠᱚ ᱛᱮᱭᱟᱨᱟ, ᱵᱷᱮᱜᱟᱨ ᱵᱷᱮᱜᱟᱨ ᱞᱮᱠᱟᱱᱟᱜ ᱯᱨᱚᱠᱚᱞᱯᱚ ᱠᱚ ᱠᱚᱨᱟᱣᱟ᱾ ᱚᱱᱟ ᱠᱷᱟᱹᱛᱤᱨ ᱛᱮ ᱥᱟᱱᱛᱟᱲ ᱦᱚᱲ ᱦᱟᱯᱮᱱ ᱫᱤᱱ ᱨᱮᱠᱚ ᱛᱟᱦᱮᱸ ᱫᱟᱲᱮᱭᱟᱜᱼᱟ ᱥᱮ ᱵᱟᱝ, ᱚᱱᱟ ᱨᱮᱭᱟᱜ ᱪᱤᱱᱛᱟᱹ ᱨᱮᱜᱮ ᱠᱚ ᱯᱟᱲᱟᱣ ᱟᱠᱟᱱᱟ ᱟᱡᱚᱫᱤᱭᱟᱹ ᱵᱩᱨᱩ ᱨᱮᱱ ᱥᱟᱱᱛᱟᱲ ᱠᱚᱫᱚ᱾ ᱟᱡᱚᱫᱤᱭᱟᱹ ᱵᱩᱨᱩ ᱨᱮ ᱡᱟᱦᱟᱸ ᱛᱤᱱᱟᱹᱜ ᱫᱟᱨᱮ ᱱᱟᱹᱲᱤ ᱠᱚ ᱛᱟᱦᱮᱸ ᱠᱟᱱᱟ, ᱵᱟᱹᱭ ᱵᱟᱹᱭ ᱛᱮ ᱥᱟᱱᱟᱢ ᱠᱚ ᱢᱟᱜ ᱯᱷᱟᱭᱫᱟᱝ ᱪᱟᱵᱟ ᱟᱠᱟᱫᱟ᱾ ᱟᱡᱚᱫᱤᱭᱟᱹ ᱵᱩᱨᱩ ᱴᱚᱴᱷᱟ ᱨᱮ ᱵᱤᱨ ᱜᱟᱡᱟᱲ ᱛᱟᱦᱮᱸ ᱠᱷᱟᱹᱛᱤᱨ ᱛᱮᱜᱮ ᱞᱮᱜᱮᱡ ᱞᱮᱜᱮᱡ ᱦᱟᱹᱨᱭᱟᱹᱲ ᱜᱮ ᱛᱟᱦᱮᱸ ᱠᱟᱱᱟ, ᱱᱟᱯᱟᱭ ᱜᱮ ᱛᱟᱦᱮᱸ ᱠᱟᱱᱟ, ᱢᱮᱱᱠᱷᱟᱱ ᱱᱤᱛ ᱚᱱᱟ ᱠᱚ ᱴᱟᱺᱰᱤ ᱪᱟᱵᱟ ᱟᱠᱟᱫ ᱛᱮ ᱟᱹᱰᱤ ᱡᱩᱫᱟᱹ ᱜᱮ ᱵᱩᱡᱷᱟᱹᱜ ᱠᱟᱱᱟ᱾ ᱚᱱᱟ ᱠᱚ ᱪᱤᱠᱟᱹ ᱛᱮᱠᱚ ᱵᱟᱧᱪᱟᱣ ᱠᱮᱭᱟ, ᱚᱱᱟ ᱠᱷᱟᱹᱛᱤᱨ ᱛᱮᱜᱮ ᱱᱤᱛ ᱡᱚᱝᱜᱚᱞ ᱥᱮᱵᱟ ᱯᱚᱫᱚᱡᱟᱛᱨᱟ ᱠᱚ ᱮᱛᱚᱦᱚᱵ ᱟᱠᱟᱫᱟ ᱥᱮ ᱛᱟᱲᱟᱢ ᱰᱟᱦᱟᱨ ᱠᱚ ᱮᱛᱚᱦᱚᱵ ᱟᱠᱟᱫᱟ᱾ ᱵᱷᱮᱜᱟᱨ ᱵᱷᱮᱜᱟᱨ ᱟᱛᱳ ᱴᱚᱞᱟ ᱨᱮᱱ ᱦᱚᱲ ᱠᱚ ᱪᱮᱸᱜᱷᱟᱣᱮᱫ ᱠᱚᱣᱟ, ᱵᱷᱮᱜᱟᱨ ᱵᱷᱮᱜᱟᱨ ᱟᱛᱳ ᱴᱚᱞᱟ ᱨᱮᱱ ᱦᱚᱲ ᱠᱚ ᱵᱩᱡᱷᱟᱹᱣ ᱠᱚ ᱠᱟᱱᱟ ᱟᱡᱚᱫᱤᱭᱟᱹ ᱵᱩᱨᱩ ᱨᱮᱭᱟᱜ ᱵᱤᱨ ᱵᱩᱨᱩ ᱩᱱᱠᱩ ᱨᱩᱠᱷᱤᱭᱟᱹ ᱦᱩᱭᱩᱜ ᱛᱟᱠᱚᱣᱟ᱾ ᱥᱮᱫᱟᱭ ᱨᱮ ᱟᱹᱜᱤᱞ ᱦᱟᱯᱲᱟᱢ ᱠᱚ ᱡᱟᱦᱟᱸ ᱠᱚ ᱡᱚᱜᱟᱣ ᱡᱚᱛᱚᱱ ᱞᱮᱫ ᱛᱟᱦᱮᱸᱫ, ᱥᱮᱫᱟᱭ ᱨᱮ ᱟᱹᱜᱤᱞ ᱦᱟᱯᱲᱟᱢ ᱠᱚ ᱡᱟᱦᱟᱸ ᱨᱮᱠᱚ ᱛᱟᱦᱮᱸ ᱠᱟᱱᱟ, ᱚᱱᱟ ᱴᱷᱟᱶ ᱩᱱᱠᱩ ᱫᱚ ᱵᱚᱸᱜᱟ ᱴᱷᱟᱶ ᱢᱮᱱᱛᱮ ᱨᱩᱠᱷᱤᱭᱟᱹ ᱫᱚᱦᱚᱭ ᱦᱩᱭᱩᱜ ᱛᱟᱠᱚᱣᱟ, ᱟᱨ ᱵᱟᱝᱠᱷᱟᱱ ᱦᱟᱯᱮᱱ ᱫᱤᱱ ᱨᱮ ᱵᱟᱝ ᱠᱚ ᱵᱟᱧᱪᱟᱣ ᱫᱟᱲᱮᱭᱟᱜᱼᱟ᱾ ᱚᱱᱟ ᱠᱷᱟᱹᱛᱤᱨ ᱛᱮ ᱱᱤᱛ ᱢᱤᱴᱤᱝ ᱢᱤᱪᱷᱤᱞ ᱛᱟᱞᱟᱛᱮ, ᱯᱚᱫᱚᱡᱟᱛᱨᱟ ᱛᱟᱞᱟᱛᱮ ᱤᱱᱟᱹ ᱫᱷᱟᱨᱟ ᱫᱷᱟᱹᱨᱤ ᱨᱮᱱ ᱥᱟᱱᱟᱢ ᱦᱚᱲ ᱠᱚ ᱪᱮᱸᱜᱷᱟᱣᱮᱫ ᱠᱚᱣᱟ᱾ 7 এপ্রিল 2023, আমরা এখন উপস্থিত একদম পূর্ব অযোধ্যার এটা দুর্গম গ্রাম ধানচাটানিতে। আজকে আমাদের যে উদ্দেশ্য নিয়ে আমাদের এই গ্রামে আসা, আমাদের ব্যানারে দেখা যাচ্ছে জঙ্গল সেবা পদযাত্রা, প্রকৃতি বাঁচাও ও আদিবাসী বাঁচাও মঞ্চের আয়োজন। আজকের মতো দিনে আমাদের জল জঙ্গল জমিনের যে লড়াই, এই লড়াই হায়দ্রাবাদের নিজামের বিরুদ্ধে কোমারাম ভীম শুরু করেছিল, সেই লড়াইকে আমরা কন্টিনিউ করছি। আমাদের সবুজ অযোধ্যাকে কর্পোরেট দালালদের হাত থেকে, সুরগা বাঁধ প্রকল্পের হাত থেকে সবুজ অযোধ্যাকে সবুজ রাখার আপ্রাণ চেষ্টা করে যাচ্ছি। কৃত্রিমভাবে জঙ্গলে আগুন লাগিয়ে অযোধ্যার জঙ্গলকে, আমাদের আযোধিয়াকে ধ্বংস করার যে পরিকল্পনা নেওয়া হয়েছে, এই জঙ্গল সেবা দল গঠন করে আমরা এই আযোধিয়ার বন, আযোধিয়ার সবুজ, আযোধিয়ার বন্যপ্রাণকে রক্ষা করার আমরা আপ্রাণ চেষ্টা করে যাচ্ছি। এই চেষ্টায় আজকে আমাদের এই পদযাত্রা। আমাদের এই পদযাত্রায় যেরকম পুরুষরা সামনের সারিতে আছে, তার থেকেও সামনের সারিতে আজকে আমাদের বিভিন্ন আযোধিয়ায় তৈরি হওয়া গ্রাম সভার মহিলারাও সমানভাবে অংশগ্রহণ করেছে। ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱟᱹᱫᱤᱵᱟᱹᱥᱤ ᱵᱟᱪᱟᱣ ᱯᱨᱟᱠᱨᱤᱛᱤᱠ ᱵᱟᱪᱟᱣ ᱢᱚᱧᱪᱚ ᱯᱟᱦᱴᱟ ᱠᱷᱚᱱ ᱡᱟᱦᱟᱸ ᱛᱤᱱᱟᱹᱜ ᱟᱛᱳ ᱨᱮᱱ ᱛᱤᱨᱞᱟᱹ ᱠᱚ ᱢᱮᱱᱟᱜ ᱟᱠᱟᱫ ᱠᱚ, ᱡᱟᱦᱟᱸ ᱛᱤᱱᱟᱹᱜ ᱟᱛᱳ ᱨᱮ ᱠᱚᱲᱟ ᱠᱩᱲᱤ ᱦᱟᱲᱟᱢ ᱵᱩᱰᱷᱤ ᱢᱮᱱᱟᱜ ᱟᱠᱟᱫ ᱠᱚ, ᱥᱟᱱᱟᱢ ᱡᱟᱛᱮ ᱠᱚ ᱥᱚᱱᱛᱚᱨᱚᱜ ᱢᱟ, ᱥᱟᱱᱟᱢ ᱦᱚᱲ ᱡᱟᱛᱮ ᱠᱤ ᱚᱞᱚᱜ ᱯᱟᱲᱦᱟᱣ ᱛᱮᱠᱚ ᱞᱟᱦᱟ ᱪᱟᱞᱟᱜ ᱢᱟ, ᱥᱟᱱᱟᱢ ᱦᱚᱲ ᱫᱤᱥᱚᱢ ᱨᱮᱭᱟᱜ ᱠᱟᱛᱷᱟ ᱠᱚ ᱵᱩᱡᱷᱟᱹᱣ ᱫᱟᱲᱮᱜ ᱢᱟ, ᱟᱨ ᱡᱟᱦᱟᱸ ᱠᱚ ᱠᱟᱹᱢᱤ ᱦᱚᱨᱟ ᱥᱟᱱᱛᱟᱲ ᱵᱤᱨᱩᱫᱷ ᱥᱚᱨᱠᱟᱨᱮ ᱠᱚᱨᱟᱣᱮᱫ ᱠᱟᱱᱟ, ᱚᱱᱟᱨᱮ ᱡᱟᱛᱮ ᱥᱟᱱᱟᱢ ᱦᱚᱲ ᱠᱚ ᱵᱤᱨᱩᱫᱷ ᱢᱟ ᱟᱨ ᱡᱟᱸᱜᱮ ᱫᱟᱨᱟᱢ ᱚᱠᱛᱚ ᱥᱟᱱᱟᱢ ᱦᱚᱲ ᱠᱚ ᱥᱮᱴᱮᱨᱚᱜ ᱢᱟ, ᱱᱚᱝᱠᱟᱱ ᱠᱟᱛᱷᱟ ᱤᱫᱤ ᱠᱟᱛᱮᱫ ᱜᱮ ᱦᱚᱲ ᱠᱚ ᱵᱩᱡᱷᱟᱹᱣ ᱠᱚ ᱠᱟᱱᱟ᱾ ᱛᱤᱦᱤᱧ ᱟᱹᱫᱤᱵᱟᱹᱥᱤ ᱵᱟᱪᱟᱣ ᱯᱨᱚᱠᱨᱤᱛᱤ ᱵᱟᱪᱟᱣ ᱢᱚᱧᱪᱚ ᱯᱟᱦᱴᱟ ᱠᱷᱚᱱ ᱱᱚᱣᱟ ᱟᱡᱚᱫᱤᱭᱟᱹ ᱵᱩᱨᱩ ᱨᱮ ᱡᱟᱦᱟᱸ ᱛᱤᱱᱟᱹᱜ ᱟᱹᱛᱩ ᱴᱚᱞᱟ ᱢᱮᱱᱟᱜᱼᱟ, ᱥᱟᱱᱟᱢ ᱟᱹᱛᱩ ᱴᱚᱞᱟ ᱨᱮᱜᱮ ᱡᱚᱝᱜᱚᱞ ᱥᱮᱵᱟ ᱯᱚᱫᱚᱡᱟᱛᱨᱟ ᱨᱮᱱᱟᱜ ᱢᱤᱫᱴᱮᱱ ᱠᱟᱹᱢᱤ ᱦᱚᱨᱟ ᱠᱩᱨᱩᱢᱩᱴᱩ ᱠᱟᱱᱟ, ᱥᱟᱹᱛ ᱥᱟᱯᱲᱟᱣ ᱠᱟᱱᱟ᱾ ᱟᱭᱢᱟ ᱜᱚᱴᱮᱱ ᱟᱹᱛᱩ ᱞᱮ ᱫᱟᱬᱟ ᱠᱮᱫᱟ᱾ ᱱᱚᱣᱟ ᱡᱚᱝᱜᱚᱞ ᱥᱮᱵᱟ ᱯᱨᱚᱠᱚᱞᱯᱚ, ᱡᱟᱦᱟᱸ ᱡᱚᱝᱜᱚᱞ ᱥᱮᱵᱟ ᱯᱚᱫᱚᱡᱟᱛᱨᱟ, ᱱᱚᱣᱟ ᱨᱮᱱᱟᱜ ᱢᱩᱞ ᱮᱱᱮᱢ ᱫᱚ ᱦᱩᱭᱩᱜ ᱠᱟᱱᱟ ᱡᱮ ᱱᱚᱜᱼᱚᱭ ᱡᱮ ᱟᱵᱚᱣᱟᱜ ᱵᱤᱨ ᱵᱩᱨᱩ ᱫᱟᱨᱮ ᱱᱟᱹᱲᱤ ᱛᱟᱞᱟᱨᱮ ᱟᱹᱰᱤ ᱥᱮᱫᱟᱭ ᱠᱷᱚᱱ ᱜᱤᱨᱟᱹᱵᱟᱹᱥᱤ ᱠᱟᱛᱮ ᱢᱮᱱᱟᱜ ᱵᱚᱱᱟ᱾ ᱟᱵᱚᱨᱮᱱ ᱟᱹᱰᱤ ᱥᱮᱫᱟᱭ ᱨᱮᱱ ᱢᱟᱨᱮ ᱦᱟᱯᱲᱟᱢ ᱠᱚ ᱚᱸᱰᱮ ᱢᱟᱱᱮ ᱵᱤᱨ ᱵᱩᱨᱩ ᱛᱟᱞᱟ ᱨᱮᱠᱚ ᱢᱟᱱᱮ ᱟᱠᱚᱣᱟᱜ ᱥᱚᱥᱱᱚᱜ ᱥᱮ ᱟᱠᱚᱣᱟᱜ ᱥᱟᱶᱛᱟ, ᱢᱟᱱᱮ ᱟᱵᱚᱣᱟᱜ ᱥᱟᱶᱛᱟ ᱠᱚ ᱡᱤᱭᱟᱹᱲ ᱫᱚᱦᱚ ᱞᱮᱫᱟ᱾ ᱟᱨ ᱛᱤᱦᱤᱧ ᱟᱵᱚ ᱱᱚᱰᱮ ᱜᱮ ᱢᱮᱱᱟᱜ ᱵᱚᱱᱟ᱾ ᱢᱮᱱᱠᱷᱟᱱ ᱧᱮᱞ ᱦᱩᱭᱩᱜ ᱠᱟᱱᱟ ᱡᱮ ᱱᱟᱦᱟᱜ ᱚᱠᱛᱚ ᱨᱮ ᱟᱭᱢᱟ ᱞᱮᱠᱟᱱᱟᱜ ᱟᱱᱟᱴ ᱥᱤᱨᱡᱟᱹᱜ ᱠᱟᱱᱟ, ᱡᱟᱦᱟᱸᱭ ᱠᱚ ᱟᱵᱚ ᱱᱚᱣᱟ ᱵᱤᱨ ᱵᱩᱨᱩ ᱫᱟᱨᱮ ᱱᱟᱹᱲᱤ ᱨᱮ ᱜᱤᱨᱟᱹᱵᱟᱹᱥᱤ ᱠᱟᱛᱮ ᱢᱮᱱᱟᱜ ᱵᱚᱱᱟ᱾ ᱱᱚᱣᱟ ᱡᱚᱝᱜᱚᱞ ᱥᱮᱵᱟ ᱯᱚᱫᱚᱭᱟᱛᱨᱟ ᱡᱟᱦᱟᱸ ᱠᱟᱱᱟ, ᱚᱱᱟ ᱯᱚᱫᱚᱭᱟᱛᱨᱟ ᱛᱟᱞᱟᱛᱮ ᱱᱚᱣᱟ ᱵᱟᱨᱛᱟ ᱞᱮ ᱮᱢ ᱞᱟᱹᱜᱤᱫᱚᱜ ᱠᱟᱱᱟ ᱡᱮ ᱱᱚᱣᱟ ᱵᱤᱨ ᱵᱩᱨᱩ ᱨᱮ ᱡᱟᱛᱮ ᱥᱮᱸᱜᱮᱞ ᱟᱞᱚ ᱫᱷᱚᱨᱟᱜ ᱢᱟ᱾ ᱟᱨ ᱚᱱᱟ ᱥᱟᱶ ᱥᱟᱶᱛᱮ ᱚᱱᱮ ᱡᱮ ᱡᱟᱦᱟᱸᱭ ᱠᱚᱨᱯᱳᱨᱮᱴ ᱠᱚ, ᱡᱟᱦᱟᱸᱭ ᱫᱚ ᱟᱡᱚᱫᱤᱭᱟᱹ ᱵᱩᱨᱩ ᱪᱮᱛᱟᱱ ᱨᱮ ᱱᱚᱡᱚᱨ ᱠᱚ ᱮᱢ ᱠᱟᱫᱟ, ᱡᱟᱦᱟᱸᱭ ᱠᱚ ᱢᱮᱱ ᱮᱫᱟ ᱡᱮ ᱱᱚᱰᱮ ᱴᱩᱭᱞᱟᱹ ᱯᱟᱢᱯ ᱥᱴᱳᱨᱮᱡᱽ ᱯᱨᱚᱡᱮᱠᱴ ᱥᱮ ᱚᱱᱟ ᱥᱟᱶ ᱥᱟᱶᱛᱮ ᱵᱟᱫᱩ ᱱᱟᱞᱟ ᱮᱵᱚᱝ ᱠᱟᱱᱴᱷᱟᱲᱡᱟᱱᱟ ᱨᱮ ᱯᱮᱭᱟ ᱯᱮᱭᱟ ᱯᱨᱚᱡᱮᱠᱴ ᱠᱚ ᱛᱮᱭᱟᱨᱟ ᱟᱨ ᱚᱱᱟ ᱯᱨᱚᱡᱮᱠᱴ ᱛᱟᱞᱟᱛᱮ ᱱᱟᱠᱤ ᱰᱮᱵᱷᱞᱚᱯᱢᱮᱱᱴ ᱠᱚ ᱠᱚᱨᱟᱣᱟ᱾ ᱟᱨ ᱱᱚᱰᱮᱱ ᱠᱚ ᱡᱟᱦᱟᱸᱭ ᱟᱵᱚᱨᱮᱱ ᱟᱹᱫᱤᱵᱟᱹᱥᱤ ᱢᱮᱱᱟᱜ ᱠᱚᱣᱟ, ᱡᱟᱦᱟᱸᱭ ᱫᱚ ᱥᱟᱱᱛᱟᱲ ᱢᱮᱱᱟᱜ ᱠᱚᱣᱟ, ᱩᱱᱠᱩ ᱱᱚᱰᱮ ᱠᱷᱚᱱ ᱞᱟᱜᱟ ᱰᱤᱜᱽᱞᱟᱹᱣ ᱨᱮᱱᱟᱜ ᱢᱤᱫᱴᱮᱱ ᱠᱩᱨᱩᱢᱩᱴᱩ ᱠᱚ ᱥᱟᱵ ᱟᱠᱟᱫᱟ᱾ ᱱᱮᱜᱼᱮ ᱱᱤᱭᱟᱹ ᱛᱮᱦᱮᱧ ᱱᱚᱣᱟ ᱡᱟᱦᱟᱸ ᱡᱚᱝᱜᱚᱞ ᱥᱮᱵᱟ ᱯᱚᱫᱚᱭᱟᱛᱨᱟ, ᱱᱚᱣᱟ ᱯᱚᱫᱚᱭᱟᱛᱨᱟ ᱛᱟᱞᱟᱛᱮ ᱟᱞᱮ ᱱᱤᱭᱟᱹ ᱵᱟᱨᱛᱟ ᱞᱮ ᱮᱢ ᱦᱚᱪᱚᱭᱮᱫᱟ ᱡᱮ ᱟᱡᱚᱫᱤᱭᱟᱹ ᱵᱩᱨᱩ ᱨᱮᱱ ᱥᱟᱱᱟᱢ ᱥᱟᱱᱛᱟᱲ ᱠᱚ ᱡᱩᱢᱤᱫ ᱠᱟᱱᱟ, ᱩᱱᱠᱩ ᱠᱚ ᱪᱮᱸᱜᱷᱟᱣ ᱠᱟᱱᱟ᱾ ᱟᱨ ᱱᱚᱣᱟ ᱟᱡᱚᱫᱤᱭᱟᱹ ᱵᱩᱨᱩ ᱨᱮ ᱡᱮᱢᱚᱱ ᱥᱮᱸᱜᱮᱞ ᱠᱷᱚᱱ ᱟᱞᱮ ᱱᱚᱣᱟ ᱞᱮ ᱵᱟᱧᱪᱟᱣᱟ, ᱚᱱᱠᱟᱜᱮ ᱡᱟᱦᱟᱸᱭ ᱫᱚ ᱠᱚᱨᱯᱳᱨᱮᱴ ᱠᱟᱱᱟ ᱠᱚ, ᱡᱟᱦᱟᱸᱭ ᱫᱚ ᱯᱩᱸᱡᱤᱯᱩᱛᱤ ᱠᱟᱱᱟ, ᱩᱱᱠᱩ ᱴᱷᱮᱱ ᱠᱷᱚᱱ ᱦᱚᱸ ᱱᱚᱣᱟ ᱟᱡᱚᱫᱤᱭᱟᱹ ᱵᱩᱨᱩ ᱵᱟᱧᱪᱟᱣ ᱫᱚᱦᱚᱭᱟᱞᱮ᱾ ᱟᱨ ᱚᱱᱟ ᱥᱟᱶ ᱥᱟᱶᱛᱮ ᱛᱟᱢᱟᱢ ᱡᱟᱦᱟᱸ ᱛᱤᱱᱟᱹᱜ ᱟᱹᱛᱩ ᱴᱚᱞᱟ ᱢᱮᱱᱟᱜᱼᱟ, ᱚᱸᱰᱮ ᱠᱷᱚᱱ 12 ᱠᱷᱚᱱ ᱡᱟᱹᱥᱛᱤ ᱟᱨᱠᱤ ᱡᱩᱣᱟᱹᱱ ᱵᱟᱹᱵᱩ ᱢᱟᱹᱭ ᱛᱟᱠᱚ ᱟᱛᱮᱫ ᱡᱚᱝᱜᱚᱞ ᱥᱮᱵᱟ ᱡᱟᱦᱟᱸ ᱫᱚᱞ, ᱚᱱᱟ ᱥᱮᱵᱟ ᱫᱚᱞ ᱛᱮᱭᱟᱨ ᱦᱩᱭᱩᱜᱼᱟ, ᱡᱟᱦᱟᱸᱭ ᱠᱚᱣᱟᱜ ᱠᱟᱹᱢᱤ ᱠᱟᱱᱟ ᱡᱮ ᱚᱱᱟ ᱵᱤᱨ ᱵᱩᱨᱩ ᱫᱟᱨᱮ ᱱᱟᱹᱲᱤ ᱪᱮᱛᱟᱱ ᱱᱚᱡᱚᱨ ᱫᱚᱦᱚ ᱮᱵᱚᱝ ᱥᱮᱸᱜᱮᱞ ᱡᱟᱛᱮ ᱟᱞᱚ ᱫᱷᱚᱨᱟᱜ ᱢᱟ, ᱟᱨ ᱥᱟᱶ ᱥᱟᱶᱛᱮ ᱡᱟᱦᱟᱸᱭ ᱠᱚ ᱥᱚᱲᱚᱡᱚᱱᱛᱨᱚᱭᱮᱫᱟ ᱩᱱᱠᱩ ᱵᱤᱨᱩᱫᱽ ᱨᱮ ᱥᱚᱪᱮᱛᱚᱱ ᱮᱵᱚᱝ ᱡᱩᱢᱤᱫ ᱛᱮᱭᱟᱨ ᱨᱮᱱᱟᱜ ᱢᱤᱫᱴᱮᱱ ᱠᱩᱨᱩᱢᱩᱴᱩ ᱚᱸᱰᱮ ᱥᱟᱵ ᱥᱟᱹᱛ ᱥᱟᱯᱲᱟᱣ ᱠᱟᱱᱟ᱾ ᱱᱤᱭᱟᱹ 2 ᱫᱤᱱ ᱠᱟᱱᱟ᱾ ᱵᱟᱲᱟᱭ ᱜᱮᱭᱟᱵᱚᱱ ᱠᱩᱢᱟᱨᱟᱢ ᱵᱷᱤᱢ, ᱡᱟᱦᱟᱸᱭ ᱫᱚ ᱟᱹᱰᱤ ᱥᱮᱫᱟᱭ ᱨᱮ 1940 ᱥᱟᱞ ᱨᱮ ᱡᱟᱦᱟᱸᱭ ᱯᱩᱭᱞᱟᱹ ᱱᱚᱣᱟ, ᱢᱟᱱᱮ ᱡᱚᱞ ᱡᱚᱝᱜᱚᱞ ᱡᱚᱢᱤᱱ ᱵᱟᱧᱪᱟᱣ ᱨᱮᱱᱟᱜ ᱠᱟᱛᱷᱟᱭ ᱞᱟᱹᱭᱫᱟ᱾ ᱡᱩᱫᱤᱭᱳ ᱵᱚᱱ ᱵᱟᱲᱟᱭᱟ ᱚᱱᱟ ᱠᱷᱚᱱ ᱞᱟᱦᱟ ᱟᱵᱚᱨᱮᱱ ᱵᱟᱵᱟ ᱛᱤᱞᱠᱟᱹ ᱢᱟᱹᱡᱷᱤ ᱟᱨ ᱵᱤᱨ ᱥᱤᱫᱩ ᱠᱟᱹᱱᱩ ᱥᱟᱶᱛᱮ ᱫᱷᱟᱹᱨᱛᱤ ᱵᱟᱵᱟ ᱵᱤᱨᱥᱟ ᱢᱩᱱᱰᱟ ᱱᱚᱣᱟ ᱵᱤᱨ ᱵᱩᱨᱩ ᱵᱟᱧᱪᱟᱣ ᱞᱟᱹᱜᱤᱫ, ᱡᱚᱞ ᱡᱚᱝᱜᱚᱞ ᱡᱚᱢᱤᱱ ᱵᱟᱧᱪᱟᱣ ᱞᱟᱹᱜᱤᱫ ᱠᱚ ᱞᱟᱹᱲᱦᱟᱹᱭ ᱞᱮᱫᱟ᱾ ᱚᱱᱟ ᱥᱟᱶ ᱥᱟᱶᱛᱮ ᱟᱞᱞᱩᱨᱤ ᱥᱤᱛᱟᱨᱟᱢ ᱨᱟᱡᱩ, ᱟᱵᱚ ᱡᱩᱫᱤᱢ ᱧᱮᱞᱟ ᱠᱩᱢᱟᱨᱟᱢ ᱵᱷᱤᱢ, ᱟᱨ ᱟᱨᱚ ᱢᱮᱱᱟᱜ ᱠᱚᱣᱟ ᱟᱭᱢᱟ, ᱵᱤᱨ ᱜᱩᱱᱰᱟᱫᱷᱩᱨ, ᱱᱩᱠᱩ ᱥᱟᱱᱟᱢ ᱜᱮ ᱟᱹᱫᱤᱵᱟᱹᱥᱤ ᱠᱟᱱᱟ ᱠᱚ ᱮᱵᱚᱝ ᱥᱟᱱᱟᱢ ᱜᱮᱠᱚ ᱞᱟᱹᱲᱦᱟᱹᱭ ᱞᱮᱱᱟ ᱢᱤᱫᱴᱮᱱ ᱠᱷᱟᱹᱛᱤᱨ ᱜᱮ, ᱚᱱᱟ ᱫᱚ ᱦᱩᱭᱩᱜ ᱠᱟᱱᱟ ᱡᱚᱞ ᱡᱚᱝᱜᱚᱞ ᱡᱚᱢᱤᱱ ᱵᱟᱧᱪᱟᱣ ᱦᱩᱭᱩᱜᱼᱟ, ᱟᱹᱫᱤᱵᱟᱹᱥᱤ ᱵᱟᱧᱪᱟᱣ ᱦᱩᱭᱩᱜᱼᱟ᱾ ᱱᱮᱜᱼᱮ ᱱᱤᱭᱟᱹ ᱵᱟᱨᱛᱟ ᱛᱮᱦᱮᱧ ᱟᱡᱚᱫᱤᱭᱟᱹ ᱵᱩᱨᱩ ᱨᱮᱱᱟᱜ ᱥᱟᱱᱟᱢ ᱴᱚᱴᱷᱟ ᱨᱮ ᱡᱟᱛᱮ ᱢᱟᱱᱮ ᱯᱟᱥᱱᱟᱜ ᱢᱟ ᱮᱵᱚᱝ ᱥᱟᱱᱛᱟᱲ ᱠᱚ ᱵᱚᱱ ᱡᱩᱢᱤᱫᱚᱜ ᱢᱟ ᱮᱵᱚᱝ ᱞᱟᱹᱲᱦᱟᱹᱭ ᱞᱟᱹᱜᱤᱫ ᱵᱚᱱ ᱛᱮᱭᱟᱨᱚᱜ ᱢᱟ᱾ ᱪᱮᱫᱟᱜ ᱥᱮ ᱱᱩᱠᱩ ᱠᱚᱨᱯᱳᱨᱮᱴ ᱫᱚ ᱠᱚᱢ ᱦᱚᱲ ᱵᱟᱝ ᱠᱟᱱᱟ ᱠᱚ, ᱱᱩᱠᱩ ᱟᱭᱢᱟ ᱞᱮᱠᱟᱱᱟᱜ ᱪᱷᱚᱞ ᱪᱟᱛᱩᱨᱤ ᱥᱮ ᱟᱵᱚ ᱯᱨᱚᱞᱳᱵᱷᱚᱱ ᱥᱮ ᱠᱟᱹᱣᱰᱤ ᱢᱩᱨᱟᱹᱭ ᱮᱢ ᱨᱮ ᱠᱟᱛᱮᱫ ᱱᱚᱣᱟ ᱟᱵᱚ ᱡᱟᱛᱮ ᱥᱚᱢᱢᱚᱛᱤ ᱵᱚᱱ ᱮᱢ ᱢᱟ, ᱡᱟᱛᱮ ᱩᱱᱠᱩ ᱠᱚᱨᱯᱳᱨᱮᱴ ᱠᱚ ᱢᱟᱱᱮ ᱠᱚᱨᱟᱣ ᱢᱟᱠᱚ ᱡᱮ ᱱᱚᱣᱟ ᱯᱨᱚᱡᱮᱠᱴ, ᱱᱮᱜᱼᱮ ᱱᱤᱝᱠᱟ ᱢᱤᱫᱴᱮᱱ ᱪᱚᱠᱨᱟᱱᱛᱚ ᱠᱚ ᱪᱟᱹᱞᱩᱜ ᱠᱟᱱᱟ᱾ ᱦᱮᱸ, ᱱᱤᱭᱟᱹ ᱠᱚ ᱥᱚᱪᱮᱛᱚᱱ ᱞᱟᱹᱜᱤᱫ ᱮᱵᱚᱝ ᱡᱩᱢᱤᱫ ᱛᱟᱞᱟᱛᱮ ᱱᱚᱜᱼᱚ ᱱᱚᱣᱟ ᱟᱡᱚᱫᱤᱭᱟᱹ ᱵᱩᱨᱩ ᱵᱟᱧᱪᱟᱣ ᱞᱟᱹᱜᱤᱫ ᱜᱮ ᱛᱮᱦᱮᱧ ᱫᱚ ᱦᱩᱭᱩᱜ ᱠᱟᱱᱟ᱾ ᱟᱡᱚᱫᱤᱭᱟᱹ ᱵᱩᱨᱩ ᱨᱮᱫᱚ ᱵᱟᱝᱢᱟ ᱟᱹᱰᱤ ᱥᱮᱫᱟᱭ ᱠᱷᱚᱱ ᱜᱮ ᱥᱟᱱᱛᱟᱲ ᱦᱚᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱟᱠᱟᱫ ᱠᱚᱣᱟ᱾ ᱱᱤᱛ ᱫᱚ ᱚᱱᱟ ᱟᱡᱚᱫᱤᱭᱟᱹ ᱵᱩᱨᱩ ᱴᱚᱴᱷᱟ ᱨᱮ ᱵᱷᱮᱜᱟᱨ ᱵᱷᱮᱜᱟᱨ ᱞᱮᱠᱟᱱ ᱠᱳᱢᱯᱟᱱᱤ ᱪᱟᱞᱟᱣ ᱠᱟᱛᱮᱫ ᱟᱹᱰᱤ ᱟᱭᱢᱟ ᱞᱮᱠᱟᱱ ᱯᱨᱚᱡᱮᱠᱴ ᱨᱮᱭᱟᱜ ᱠᱟᱛᱷᱟ ᱠᱚ ᱠᱩᱠᱢᱩᱭᱮᱫ ᱠᱟᱱᱟ᱾ ᱚᱱᱟ ᱠᱷᱟᱹᱛᱤᱨ ᱱᱤᱛ ᱫᱚ ᱵᱟᱝᱢᱟ ᱥᱟᱱᱛᱟᱲ ᱦᱚᱲ ᱥᱟᱦᱟᱜ ᱨᱮᱭᱟᱜ ᱠᱟᱛᱷᱟ ᱦᱚᱸ ᱵᱟᱰᱟᱭ ᱧᱟᱢ ᱟᱠᱟᱱᱟ᱾ ᱚᱱᱟᱛᱮ ᱱᱤᱛ ᱫᱚ ᱥᱟᱱᱟᱢ ᱥᱟᱱᱛᱟᱲ ᱦᱚᱲ ᱡᱩᱢᱤᱫ ᱠᱟᱛᱮᱫ ᱡᱟᱛᱮ ᱚᱱᱟ ᱠᱚ ᱯᱨᱚᱡᱮᱠᱴ ᱚᱱᱟ ᱴᱷᱟᱶ ᱨᱮ ᱵᱟᱝ ᱠᱚ ᱠᱚᱨᱟᱣ ᱫᱟᱲᱮᱭᱟᱜ ᱢᱟ, ᱚᱱᱟ ᱠᱚ ᱨᱮᱭᱟᱜ ᱜᱮᱠᱚ ᱵᱤᱨᱩᱫᱷᱮᱫ ᱠᱟᱱᱟ᱾ ᱵᱤᱨᱩᱫᱷ ᱨᱮ ᱱᱤᱛ ᱧᱮᱞ ᱮᱱᱟ, ᱠᱚᱲᱟ ᱠᱚ ᱢᱟ ᱦᱮᱸ ᱜᱮ, ᱠᱩᱲᱤ ᱠᱚᱦᱚᱸ ᱚᱱᱟ ᱨᱮ ᱠᱚ ᱥᱮᱞᱮᱫ ᱟᱠᱟᱱᱟ᱾ ᱟᱨ ᱦᱟᱯᱮᱱ ᱫᱤᱱ ᱨᱮ ᱡᱟᱛᱮ ᱱᱟᱭᱛᱮ ᱱᱟᱯᱟᱭ ᱛᱮ ᱚᱱᱟ ᱟᱡᱚᱫᱤᱭᱟᱹ ᱵᱩᱨᱩ ᱨᱮᱜᱮ ᱥᱟᱱᱛᱟᱲ ᱠᱚ ᱛᱟᱦᱮᱸ ᱫᱟᱲᱮᱭᱟᱜ ᱢᱟ, ᱚᱱᱟ ᱨᱮᱭᱟᱜ ᱜᱮᱠᱚ ᱠᱩᱨᱩᱢᱩᱴᱩᱭᱮᱫ ᱠᱟᱱᱟ᱾ ᱯᱩᱨᱩᱞᱤᱭᱟᱹ ᱠᱷᱚᱱ ᱥᱤᱫᱷᱩ ᱢᱟᱨᱰᱤᱭᱟᱜ ᱨᱤᱯᱳᱨᱴ, ᱴᱨᱟᱭᱤᱵᱽ ᱴᱤᱵᱷᱤ᱾ ᱡᱷᱟᱲᱜᱨᱟᱢ ᱦᱚᱱᱚᱛ ᱡᱷᱟᱲᱜᱨᱟᱢ ᱵᱞᱚᱠ ᱨᱮᱭᱟᱜ ᱵᱮᱛᱠᱩᱸᱫᱽᱨᱤ ᱰᱟᱹᱦᱤ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚ ᱢᱤᱫ ᱜᱟᱞᱢᱟᱨᱟᱣ ᱠᱚ ᱠᱚᱨᱟᱣ ᱠᱮᱫᱼᱟ᱾ ᱟᱨ ᱱᱚᱣᱟ ᱜᱟᱞᱢᱟᱨᱟᱣ ᱫᱚ ᱥᱟᱹᱜᱩᱱ ᱯᱤᱲ ᱯᱟᱨᱜᱟᱱᱟ ᱰᱚᱠᱴᱚᱨ ᱥᱚᱨᱮᱱᱟᱜ ᱠᱩᱨᱩᱢᱩᱴᱩ ᱛᱮᱜᱮ ᱦᱩᱭ ᱥᱟᱹᱛ ᱟᱠᱟᱱᱟ᱾ ᱜᱟᱞᱢᱟᱨᱟᱣ ᱨᱮᱱᱟᱜ ᱥᱟᱛᱟᱢ ᱫᱚ ᱛᱟᱦᱮᱸ ᱠᱟᱱᱟ ᱥᱮᱨᱢᱟ ᱯᱩᱨᱟᱹᱣ ᱯᱤᱲ ᱢᱤᱫᱩᱱ ᱵᱟᱠᱷᱨᱟ ᱟᱨ ᱫᱟᱨᱟᱭ ᱠᱟᱱ 17 ᱮᱯᱨᱤᱞ ᱰᱤᱮᱢ ᱜᱷᱮᱨᱟᱣ ᱥᱟᱨ ᱥᱟᱹᱜᱩᱱ ᱵᱟᱠᱷᱨᱟ ᱛᱮ ᱱᱚᱣᱟ ᱜᱟᱞᱢᱟᱨᱟᱣ ᱫᱚ ᱛᱟᱦᱮᱸ ᱠᱟᱱᱟ᱾ ᱟᱨ ᱚᱱᱟ ᱥᱟᱶᱛᱮ ᱟᱨᱦᱚᱸ ᱟᱭᱢᱟ ᱜᱟᱱ ᱥᱟᱛᱟᱢ ᱠᱚ ᱛᱟᱦᱮᱸ ᱞᱮᱱᱟ᱾ ᱡᱚᱦᱟᱨ ᱜᱮ᱾ ᱛᱮᱦᱮᱧ ᱱᱚᱰᱮ ᱥᱟᱹᱜᱩᱱ ᱯᱤᱲ ᱠᱷᱚᱱᱟᱜ ᱡᱟᱦᱟᱸ ᱛᱤᱱᱟᱹᱜ ᱢᱟᱹᱡᱷᱤ ᱵᱟᱵᱟ ᱠᱚ ᱛᱟᱦᱮᱸ ᱠᱟᱱ ᱛᱟᱞᱮᱭᱟ ᱱᱚᱰᱮ ᱥᱟᱹᱜᱩᱱ ᱯᱤᱲ ᱨᱮᱱ ᱥᱟᱱᱟᱢ ᱢᱟᱹᱡᱷᱤ ᱵᱟᱵᱟ ᱛᱮ ᱛᱮᱦᱮᱧ ᱞᱮ ᱜᱟᱞᱚᱪ ᱜᱚᱴᱟ ᱠᱮᱫᱟ ᱯᱤᱲ ᱢᱤᱫᱩᱱ ᱵᱟᱠᱷᱨᱟ᱾ ᱚᱱᱟ ᱥᱟᱶᱛᱮ ᱛᱮᱦᱮᱧ 17 ᱮᱯᱨᱤᱞ ᱡᱟᱦᱟᱸ ᱰᱤᱮᱢ ᱜᱷᱮᱨᱟᱣ ᱢᱮᱱᱟᱜ ᱟᱠᱟᱫᱟ, ᱚᱱᱟ ᱦᱚᱸ ᱟᱹᱰᱤ ᱠᱟᱡᱟᱠ ᱥᱟᱺᱦᱤᱡ ᱞᱮ ᱥᱟᱵᱟ ᱱᱚᱣᱟ ᱯᱤᱲ ᱯᱟᱦᱴᱟ ᱠᱷᱚᱱᱟᱜ᱾ ᱱᱚᱣᱟ ᱠᱚ ᱥᱟᱱᱟᱢ ᱢᱟᱹᱡᱷᱤ ᱵᱟᱵᱟ ᱞᱮ ᱵᱟᱰᱟᱭ ᱦᱚᱪᱚ ᱠᱮᱫ ᱠᱚᱣᱟ᱾ ᱟᱨ ᱱᱚᱰᱮ ᱠᱷᱚᱱ ᱫᱚ ᱦᱟᱸᱜ ᱟᱹᱰᱤ ᱡᱳᱨᱫᱟᱨ ᱥᱮᱱᱚᱜ ᱞᱟᱹᱜᱤᱫ ᱞᱮ ᱩᱭᱦᱟᱹᱨ ᱟᱠᱟᱫᱟ᱾ ᱱᱤᱭᱟᱹ ᱠᱚ ᱠᱟᱛᱷᱟ ᱞᱟᱹᱭ ᱠᱟᱛᱮ᱾ ᱛᱮᱦᱮᱧ ᱱᱚᱣᱟ ᱥᱟᱹᱜᱩᱱ ᱯᱤᱲᱟᱜ ᱦᱚᱦᱚ ᱵᱟᱠᱷᱨᱟ ᱛᱮ ᱱᱚᱰᱮ ᱡᱟᱦᱟᱸ ᱰᱤᱮᱢ ᱜᱷᱮᱨᱟᱣ 17 ᱮᱯᱨᱤᱞ, ᱚᱱᱟ ᱤᱫᱤ ᱠᱟᱛᱮ ᱟᱹᱰᱤ ᱠᱟᱡᱟᱠ ᱨᱚᱯᱚᱲ ᱦᱩᱭᱱᱟ ᱡᱮ ᱜᱚᱴᱟ ᱟᱹᱛᱩ ᱴᱚᱞᱟ ᱯᱟᱲᱟ ᱠᱷᱚᱱᱟᱜ ᱜᱮ ᱚᱸᱰᱮ ᱰᱤᱮᱢ ᱜᱷᱮᱨᱟᱣ ᱨᱮᱠᱚ ᱡᱳᱜᱽᱫᱟᱱ ᱠᱚ ᱛᱟᱦᱮᱱᱟ᱾ ᱟᱨ ᱚᱱᱟ ᱥᱟᱶᱛᱮ ᱡᱟᱦᱟᱸ ᱥᱟᱹᱜᱩᱱ ᱯᱤᱲ ᱱᱚᱜᱼᱚᱭ ᱟᱡ ᱥᱮᱨᱢᱟ ᱯᱩᱨᱟᱹᱣ ᱢᱤᱫᱩᱱᱮ ᱫᱚᱦᱚ ᱠᱟᱜᱼᱟᱭ 8ᱮᱭ ᱵᱳᱭᱥᱟᱠᱷ, ᱚᱱᱟ ᱤᱫᱤ ᱠᱟᱛᱮ ᱜᱟᱞᱢᱟᱨᱟᱣ ᱦᱩᱭᱱᱟ ᱥᱟᱱᱟᱢ ᱢᱟᱹᱡᱷᱤ ᱵᱟᱵᱟ ᱠᱚ᱾ Santali Special, sponsored by Nature Pure, rice bran oil and mustard oil, 100% natural and 100% healthy. co-sponsored by Kalyani Fish Feed, faster growth and maximum farming profits.